ᱡᱚᱦᱟᱨ ᱜᱮ ᱡᱚᱛᱚ ᱦᱚᱲ, ᱢᱟᱨᱟᱝ ᱠᱚᱦᱚᱸ ᱟᱨ ᱠᱟᱹᱴᱤᱡ ᱠᱚᱦᱚᱸ᱾ ᱟᱯᱮ ᱴᱷᱮᱡ ᱢᱤᱫᱴᱮᱡ ᱠᱟᱛᱷᱟ ᱞᱮᱠᱟᱛᱤᱧ ᱥᱮᱴᱮᱨ ᱠᱟᱱ ᱛᱟᱵᱚᱱᱟ ᱯᱷᱤᱨ ᱛᱮ᱾ ᱡᱮᱢᱚᱱ ᱛᱟᱭᱱᱚᱢ ᱨᱮ ᱵᱟᱨ ᱜᱚᱴᱮᱡ ᱠᱟᱛᱷᱟᱧ ᱨᱚᱲ ᱞᱮᱫᱟ ᱵᱚᱸᱜᱟ ᱵᱩᱨᱩ ᱨᱮᱱᱟᱜ ᱵᱟᱨᱮᱛᱮ᱾ ᱟᱨᱦᱚᱸ ᱯᱷᱤᱨ ᱵᱟᱨ ᱜᱚᱴᱮᱡ ᱠᱟᱛᱷᱟ ᱞᱮᱠᱟᱛᱤᱧ ᱦᱮᱡ ᱠᱟᱱᱟ ᱵᱚᱸᱜᱟ ᱵᱩᱨᱩ ᱨᱮᱱᱟᱜ ᱜᱮ ᱠᱟᱛᱷᱟ ᱞᱮᱠᱟᱛᱮ᱾ ᱚᱱᱟ ᱛᱮᱜᱮ ᱯᱷᱤᱨ ᱱᱮᱦᱚᱨ ᱟᱯᱮ ᱠᱟᱱ ᱡᱮᱢᱚᱱ ᱤᱧ ᱥᱮᱫ ᱠᱷᱚᱡ ᱟᱹᱰᱤ ᱟᱹᱰᱤ ᱥᱟᱨᱦᱟᱣ᱾ ᱟᱨ ᱡᱟᱫᱟ ᱫᱚ ᱵᱟᱝ ᱢᱮᱱ ᱠᱟᱛᱮ ᱠᱤ ᱩᱱᱨᱮ ᱪᱮᱫ ᱤᱧ ᱢᱮᱱ ᱞᱮᱫᱟ ᱟᱨ ᱪᱮᱫ ᱵᱟᱹᱧ ᱢᱮᱱ ᱞᱮᱫᱟ, ᱚᱱᱟ ᱯᱮ ᱵᱩᱡᱷᱟᱹᱣ ᱞᱮᱫ ᱪᱚ ᱵᱟᱝ ᱪᱚ, ᱞᱮᱠᱤᱱ ᱯᱷᱤᱨ ᱟᱨᱦᱚᱸ ᱱᱚᱣᱟ ᱢᱮᱱ ᱫᱟ ᱢᱮᱱ ᱠᱷᱟᱡ ᱫᱚ ᱵᱩᱡᱷᱟᱹᱣ ᱯᱮ ᱜᱮᱭᱟ ᱡᱟᱹᱨᱩᱲ ᱠᱤ ᱵᱚᱞᱮ ᱟᱵᱚ ᱥᱟᱱᱛᱟᱲ ᱪᱮᱫ ᱞᱟᱹᱜᱤᱫ ᱵᱟᱵᱚᱱ ᱞᱟᱦᱟ ᱫᱟᱲᱮᱭᱟᱜ ᱠᱟᱱᱟ ᱢᱮᱱᱛᱮ᱾ ᱟᱵᱚ ᱤᱥᱞᱤᱭᱮ ᱛᱟᱭᱱᱚᱢ ᱢᱮᱱᱟᱜ ᱵᱚᱱᱟ ᱢᱮᱱᱛᱮ ᱠᱤ ᱩᱱᱟᱹᱜ ᱱᱮᱴ ᱡᱟᱢᱟᱱᱟ ᱦᱩᱭᱱᱟ, ᱯᱷᱤᱨ ᱵᱷᱤ ᱟᱵᱚᱣᱟᱜ ᱠᱟᱞᱪᱟᱨ, ᱥᱟᱱᱛᱟᱲ ᱠᱟᱞᱪᱟᱨ ᱡᱚ ᱢᱮᱱᱟᱜ ᱛᱟᱵᱚᱱᱟ, ᱚᱞ ᱪᱤᱠᱤ ᱱᱤᱛᱚᱜ ᱦᱚᱸ ᱩᱰᱩᱠ ᱠᱟᱱ, ᱵᱟᱝ ᱫᱚ ᱚᱞ ᱪᱤᱠᱤ ᱛᱮᱵᱚᱱ, ᱵᱟᱝ ᱫᱚ 1 2 ᱵᱚᱱ ᱯᱟᱲᱦᱟᱣ ᱫᱟᱲᱮᱭᱟᱜᱼᱟ, ᱵᱟᱝ ᱫᱚ ᱚᱞ ᱪᱤᱠᱤ ᱛᱮ ᱡᱚ ᱦᱚᱲ ᱦᱤᱱᱫᱤ ᱨᱮ, ᱦᱤᱱᱫᱤ ᱞᱤᱯᱤ ᱡᱚ ᱠᱚ ᱯᱟᱲᱦᱟᱜ ᱠᱟᱱᱟ ᱟᱨ ᱤᱝᱞᱤᱥ ᱠᱚ ᱯᱟᱲᱦᱟᱜ ᱠᱟᱱᱟ ᱢᱮᱱᱛᱮ, ᱚᱱᱠᱟ ᱟᱜᱟᱨ ᱛᱷᱚᱲᱟ ᱜᱟᱱ ᱟᱵᱚ ᱫᱷᱮᱭᱟᱱ ᱵᱚᱱ ᱮᱢᱟᱜ ᱠᱮᱭᱟ ᱢᱮᱱᱠᱷᱟᱱ ᱫᱚ ᱯᱷᱤᱨ ᱟᱵᱚ ᱚᱠᱚᱭ ᱦᱚᱸ ᱵᱟᱭ ᱨᱚᱠᱟᱣ ᱫᱟᱲᱮᱭᱟᱵᱚᱱᱟ ᱞᱟᱦᱟ ᱥᱮᱫ ᱪᱟᱞᱟᱜ ᱨᱮᱱᱟᱜ ᱢᱮᱱᱛᱮ᱾ ᱟᱨ ᱴᱚᱯᱤᱠ ᱫᱚ ᱱᱚᱣᱟ ᱞᱮᱠᱟ ᱛᱮᱜᱮ ᱦᱮᱡ ᱠᱟᱱᱟ, ᱡᱮᱢᱚᱱ ᱵᱚᱸᱜᱟ ᱵᱩᱨᱩ ᱵᱚᱱ, ᱟᱵᱚ ᱵᱚᱱ ᱥᱮᱬᱟ ᱠᱚᱣᱟ ᱪᱤᱠᱟᱹᱛᱮ ᱠᱤ ᱱᱤᱛᱚᱜ ᱱᱚᱣᱟ ᱭᱩᱜᱽ ᱡᱟᱢᱟᱱᱟ ᱨᱮ, ᱱᱚᱣᱟ ᱢᱚᱛᱞᱚᱵ ᱯᱷᱮᱥᱮᱱ ᱡᱟᱢᱟᱱᱟ ᱨᱮ ᱮᱭᱥᱟ ᱦᱮᱡ ᱮᱱᱟ ᱢᱮᱱᱛᱮ ᱠᱤ ᱡᱚᱛᱚ ᱚᱱᱞᱟᱭᱤᱱ ᱢᱮᱱᱟᱜᱼᱟ᱾ ᱚᱱᱞᱟᱭᱤᱱ, ᱟᱨ ᱚᱱᱞᱟᱭᱤᱱ ᱨᱮᱦᱚᱸ ᱟᱵᱚ ᱵᱚᱱ ᱥᱮᱸᱫᱽᱨᱟᱭᱟ, ᱤᱧᱤᱧ ᱥᱮᱸᱫᱽᱨᱟᱭᱟ, ᱠᱟᱵᱷᱤ ᱵᱷᱤ ᱤᱧᱤᱧ ᱥᱮᱸᱫᱽᱨᱟ ᱧᱟᱢᱟ ᱠᱳᱭ ᱵᱷᱤ ᱵᱚᱸᱜᱟ ᱵᱩᱨᱩ ᱟᱥᱛᱷᱟᱱ ᱭᱟ ᱵᱚᱸᱜᱟ ᱵᱩᱨᱩ ᱢᱮᱱᱛᱮ, ᱵᱟᱝ ᱫᱚ ᱢᱟᱹᱡᱷᱤ ᱛᱷᱟᱱ ᱨᱮᱱᱟᱜ ᱵᱚᱸᱜᱟ ᱵᱩᱨᱩ ᱨᱮᱱᱟᱜ ᱢᱚᱛᱞᱚᱵ ᱵᱚᱱ ᱵᱟᱲᱟᱭᱟ, ᱵᱟᱝ ᱫᱚ ᱡᱟᱦᱮᱨ ᱛᱷᱟᱱ ᱨᱮᱱᱟᱜ, ᱵᱟᱝ ᱫᱚ ᱢᱟᱹᱰᱟᱹᱭ ᱛᱷᱟᱱ ᱨᱮᱱᱟᱜ, ᱯᱷᱤᱨ ᱵᱷᱤ ᱱᱚᱣᱟ ᱠᱚ ᱪᱤᱡᱽ ᱫᱚ ᱟᱵᱚ ᱰᱟᱞᱟᱣ ᱫᱚᱨᱠᱟᱨ ᱠᱟᱱᱟ᱾ ᱡᱟᱦᱟᱸ ᱨᱮ ᱟᱵᱚ ᱵᱟᱵᱚᱱ ᱵᱟᱲᱟᱭ ᱫᱟᱲᱮᱭᱟᱜ ᱠᱟᱱᱟ, ᱡᱚ ᱵᱚᱥᱛᱤ ᱨᱮ ᱠᱚᱲᱟ ᱦᱚᱯᱚᱱ ᱢᱮᱱᱟᱜ ᱠᱚᱣᱟ, ᱠᱟᱹᱦᱤ ᱵᱟᱦᱨᱮ ᱨᱮ ᱢᱮᱱᱟᱜ ᱠᱚᱣᱟ, ᱵᱚᱸᱜᱟ ᱵᱩᱨᱩ ᱨᱮ ᱵᱟᱠᱚ ᱫᱩᱲᱩᱵ ᱥᱮᱴᱮᱨᱚᱜ ᱠᱟᱱᱟ, ᱩᱱᱠᱩ ᱵᱟᱠᱚ ᱵᱟᱲᱟᱭ ᱫᱟᱲᱮᱭᱟᱜ ᱜᱮᱭᱟ ᱢᱮᱱᱛᱮ᱾ ᱞᱮᱠᱤᱱ ᱱᱚᱣᱟ ᱠᱚᱫᱚ ᱰᱟᱞᱟᱣ ᱡᱟᱹᱨᱩᱨᱤ ᱠᱟᱱᱟ᱾ ᱚᱱᱟ ᱠᱷᱟᱹᱛᱤᱨ ᱛᱮ ᱯᱷᱤᱨ ᱤᱧ ᱱᱚᱣᱟᱧ ᱥᱚᱪ ᱮᱫᱟ ᱠᱤ ᱵᱚᱞᱮ ᱠᱤ ᱠᱳᱭ ᱵᱷᱤ ᱦᱚᱲ ᱱᱚᱝᱠᱟ ᱦᱟᱲᱟᱢ ᱦᱟᱯᱲᱟᱢ ᱴᱷᱮᱱ ᱫᱩᱲᱩᱵ ᱧᱟᱯᱟᱢ ᱠᱟᱛᱮ ᱠᱤ ᱵᱚᱞᱮ ᱪᱮᱫ ᱞᱮᱠᱟ ᱢᱟᱱᱟᱣ ᱥᱟᱫᱷᱟᱣ ᱦᱩᱭᱩᱜ ᱠᱟᱱᱟ, ᱪᱮᱫ ᱞᱮᱠᱟ ᱵᱚᱸᱜᱟ ᱵᱩᱨᱩ ᱨᱮ ᱵᱟᱠᱷᱮᱬ ᱦᱩᱭᱩᱜ ᱠᱟᱱᱟ, ᱚᱠᱟ ᱴᱷᱮᱡ ᱵᱚᱸᱜᱟ ᱵᱚᱱ ᱧᱩᱢ ᱠᱚᱣᱟ, ᱚᱠᱟ ᱞᱮᱠᱟ ᱵᱚᱱ ᱵᱟᱠᱷᱮᱬ ᱟᱠᱚᱣᱟ, ᱚᱱᱟ ᱜᱮ ᱵᱟᱵᱚᱱ ᱵᱟᱲᱟᱭ ᱫᱟᱲᱮᱭᱟᱜᱼᱟ᱾ ᱢᱮᱱᱠᱷᱟᱱ ᱱᱤᱛ ᱠᱷᱚᱡ ᱜᱮ ᱛᱚ ᱞᱟᱦᱟ ᱡᱩᱜᱽ ᱨᱮᱫᱚ ᱪᱮᱫ ᱟᱵᱚ ᱵᱚᱱ ᱪᱤᱠᱟᱹ ᱫᱟᱲᱮᱭᱟᱜᱼᱟ, ᱟᱵᱚ ᱨᱮᱱ ᱜᱤᱫᱟᱹᱨ ᱪᱮᱫ ᱠᱚᱵᱚᱱ ᱮᱢᱟ ᱠᱚᱣᱟ, ᱦᱮᱸ ᱥᱮ? ᱚᱱᱟ ᱢᱮᱱ ᱠᱟᱛᱮ ᱜᱮᱧ ᱢᱩᱪᱟᱹᱫ ᱮᱫᱟ, ᱡᱟᱫᱟ ᱫᱚ ᱵᱟᱹᱧ ᱢᱮᱱ ᱮᱫᱟ᱾ ᱠᱤ ᱵᱚᱞᱮ ᱠᱟᱵᱷᱤ ᱵᱷᱤ ᱟᱵᱚ ᱵᱚᱱ ᱰᱟᱞᱟᱣ ᱢᱮᱱ ᱠᱷᱟᱡ ᱫᱚ ᱯᱷᱮᱥᱵᱩᱠ ᱣᱟᱜᱮᱨᱟ, ᱴᱩᱭᱴᱟᱨ ᱣᱟᱜᱮᱨᱟ, ᱤᱭᱩᱴᱩᱵᱽ ᱣᱟᱜᱮᱨᱟ ᱨᱮ ᱡᱟᱹᱨᱩᱲ ᱰᱟᱞᱟᱣ ᱛᱟᱵᱚᱱ ᱯᱮ᱾ ᱤᱧ ᱦᱚᱸ ᱟᱜᱟᱨ ᱤᱧ ᱡᱤᱛᱱᱟᱧ ᱵᱟᱲᱟᱭᱟ, ᱟᱜᱟᱨ ᱤᱧ ᱵᱟᱲᱟᱭ ᱫᱟᱲᱮᱭᱟᱜ ᱠᱮᱭᱟ ᱢᱮᱱᱛᱮ, ᱟᱜᱟᱨ ᱯᱩᱨᱵᱚᱡᱽ ᱦᱟᱲᱟᱢ ᱠᱚᱠᱚ ᱢᱮᱱᱟᱜ ᱠᱚᱜᱮᱭᱟ, ᱩᱱᱠᱩ ᱠᱚ ᱟᱜᱟᱨ ᱤᱧ ᱠᱩᱞᱤ ᱫᱟᱲᱮᱭᱟᱠᱚ ᱢᱮᱱᱠᱷᱟᱱ ᱟᱯᱮ ᱴᱷᱮᱱ ᱤᱧ ᱞᱟᱹᱭ ᱥᱚᱫᱚᱨ ᱠᱮᱭᱟ᱾ ᱡᱚᱦᱟᱨ ᱜᱮ ᱡᱚᱛᱚ ᱦᱚᱲ, ᱟᱜᱟᱨ ᱵᱮᱥ ᱯᱮ ᱵᱩᱡᱷᱟᱹᱣ ᱠᱮᱭᱟ ᱢᱮᱱᱠᱷᱟᱡ ᱫᱚ ᱢᱟ ᱡᱚᱦᱟᱨ ᱜᱮ᱾